ᱩᱛᱛᱚᱨᱯᱨᱚᱫᱮᱥ ᱯᱚᱱᱚᱛ ᱨᱮᱱᱟᱜ ᱵᱟᱸᱫᱮ ᱦᱚᱱᱚᱛ ᱨᱮ ᱞᱟᱹᱣᱠᱟᱹ ᱛᱟᱞᱟ ᱱᱟᱭ ᱨᱮ ᱯᱟᱹᱞᱴᱤ ᱠᱟᱱᱛᱮ 30 ᱠᱷᱚᱱ 40 ᱜᱚᱴᱟᱝ ᱦᱚᱲ ᱠᱚ ᱰᱩᱵᱩᱡ ᱟᱠᱟᱱᱟ᱾ ᱱᱤᱛ ᱦᱟᱹᱵᱤᱡ ᱛᱮ ᱯᱩᱱ ᱜᱚᱴᱟᱝ ᱦᱚᱲ ᱠᱚᱣᱟᱜ ᱜᱚᱡ ᱦᱚᱲᱢᱚ ᱧᱟᱢ ᱟᱠᱟᱱᱟ ᱟᱨ ᱚᱱᱟ ᱞᱟᱹᱣᱠᱟᱹ ᱨᱮ ᱛᱤᱨᱞᱟᱹ ᱦᱚᱸ ᱫᱮᱡ ᱠᱚ ᱛᱟᱦᱮᱸ ᱠᱟᱱᱟ᱾ ᱵᱟᱰᱟᱭ ᱟᱠᱟᱱᱟ ᱡᱮ ᱦᱚᱞᱟ ᱥᱚᱠᱪᱟᱵᱟᱱᱫᱷ ᱢᱟᱦᱟ ᱵᱟᱵᱚᱫ ᱛᱮ ᱩᱱᱠᱩ ᱨᱚᱠᱥᱟᱵᱚᱱᱫᱷᱚᱱ ᱵᱟᱵᱚᱫ ᱛᱮ ᱩᱱᱠᱩ ᱨᱟᱠᱷᱤ ᱦᱚᱨᱚᱜ ᱞᱟᱹᱜᱤᱫ ᱛᱮᱠᱚ ᱟᱠᱚ ᱜᱚᱲᱚ ᱜᱚᱜᱚ ᱚᱲᱟᱜ ᱠᱚ ᱪᱟᱞᱟᱣ ᱠᱟᱱ ᱛᱟᱦᱮᱸ ᱠᱟᱱᱟ᱾ ᱟᱨ ᱱᱤᱛ ᱡᱟᱦᱟᱸ ᱦᱚᱲ ᱠᱚ ᱵᱚᱸᱜᱟ ᱛᱟᱞᱟ ᱟᱠᱟᱱᱟ ᱥᱮ ᱵᱟᱝ ᱠᱚ ᱧᱟᱢᱚᱜ ᱠᱟᱱᱟ, ᱩᱱᱠᱩ ᱯᱟᱱᱛᱮ ᱞᱟᱹᱜᱤᱫ ᱛᱮ ᱠᱟᱹᱢᱤ ᱦᱚᱨᱟ ᱪᱟᱞᱟᱜ ᱠᱟᱱᱟ᱾ ᱧᱟᱢ ᱟᱠᱟᱱ ᱩᱱᱠᱩ ᱠᱚᱣᱟᱜ ᱨᱮᱥᱠᱤᱭᱩ ᱚᱯᱟᱨᱮᱥᱚᱱ ᱪᱟᱞᱟᱜ ᱠᱟᱱᱟ ᱟᱨ ᱥᱟᱶᱛᱮ ᱚᱱᱟ ᱴᱷᱟᱶ ᱨᱮ NDRF ᱨᱮᱱ ᱴᱤᱢ ᱦᱚᱸᱠᱚ ᱥᱮᱴᱮᱨ ᱟᱠᱟᱱᱟ᱾ इसमें कम से कम 40, जो घटना हुई, 40 आदमी थे, कम से कम 15 आदमी वापस आ गए, 25 मर गए। कहाँ के रहने वाले? मरका। ये मरका घाट की बात है? जी, जी। ठीक। हाँ, हाँ, हाँ। अच्छा, तो जब इधर से मरका से उधर जा रहे थे, तब जो है ये घटना हुई है क्या? हाँ। अच्छा, कितने लोग लगभग जो है डूबे हैं? 40 आदमी के लगभग रहा होई सब। अच्छा, अच्छा। 40 रहे हो, 40 रहे हो, मानो कोनो गिनती तो रही नहीं, अनुभव में। अंदाज में। अंदाज में। तीन ठो मोटरसाइकिल रही। आपका गाँव, आपका ग्राम कहाँ है?